28 ᱰᱤᱥᱮᱢᱵᱚᱨ 2025 ᱦᱤᱞᱳᱜ ᱢᱤᱫᱴᱮᱡ ᱵᱷᱤᱰᱤᱭᱳᱧ ᱵᱮᱱᱟᱣ ᱞᱮᱫᱟ ᱟᱨ ᱚᱱᱟ ᱵᱷᱤᱰᱤᱭᱳ ᱫᱚ ᱠᱟᱴᱟᱞ ᱫᱤᱜᱷᱤ ᱟᱛᱳ ᱨᱮᱭᱟᱜ ᱛᱟᱦᱮᱸ ᱠᱟᱱᱟ᱾ ᱚᱱᱟ ᱵᱷᱤᱰᱤᱭᱳ ᱨᱮᱠᱚ ᱢᱮᱱ ᱞᱮᱫᱟ ᱠᱟᱴᱟᱞ ᱫᱤᱜᱷᱤ ᱟᱛᱳ ᱨᱮᱱ ᱯᱨᱚᱡᱟ ᱠᱚ ᱡᱮ ᱟᱞᱮ ᱟᱛᱳ ᱨᱮ 2 ᱵᱚᱪᱷᱚᱨ ᱠᱷᱚᱱ ᱥᱚᱨᱦᱟᱭ ᱵᱟᱝ ᱦᱩᱭᱩᱜ ᱠᱟᱱᱟ᱾ ᱚᱱᱟ ᱵᱷᱤᱰᱤᱭᱳ ᱨᱮᱜᱮ ᱠᱚ ᱠᱚᱢᱮᱱᱴ ᱟᱠᱟᱫᱟ, ᱚᱠᱟ ᱫᱚ ᱥᱩᱱᱤᱞ ᱦᱟᱸᱥᱫᱟᱜ ᱧᱩᱛᱩᱢᱟᱱᱤᱡ ᱦᱚᱲᱮ ᱠᱚᱢᱮᱱᱴ ᱟᱠᱟᱫᱟ᱾ ᱩᱱᱤᱭ ᱠᱚᱢᱮᱱᱴ ᱟᱠᱟᱫᱟ, ᱥᱤᱱᱟᱡᱩᱨᱤ ᱟᱛᱳ ᱨᱮᱦᱚᱸ ᱥᱚᱨᱦᱟᱭ ᱵᱟᱝ ᱦᱩᱭᱩᱜ ᱠᱟᱱᱟ, ᱡᱚᱛᱚ ᱜᱮ ᱤᱥᱟᱹᱭ ᱦᱚᱲ, 5 ᱥᱮ 7 ᱵᱟᱫ ᱠᱟᱛᱮ, ᱱᱚᱝᱠᱟᱭ ᱠᱚᱢᱮᱱᱴ ᱟᱠᱟᱫᱟ᱾ ᱤᱱᱟᱹ ᱠᱟᱛᱮ ᱚᱱᱟ ᱵᱷᱤᱰᱤᱭᱳ ᱨᱮᱜᱮ ᱟᱨ ᱢᱤᱫ ᱦᱚᱲᱮ ᱠᱚᱢᱮᱱᱴ ᱟᱠᱟᱫᱟ, ᱨᱟᱢᱮᱥ ᱥᱚᱨᱮᱱ᱾ ᱨᱟᱢᱮᱥ ᱥᱚᱨᱮᱱ ᱱᱚᱝᱠᱟᱭ ᱠᱚᱢᱮᱱᱴ ᱟᱠᱟᱫᱟ, हमारे गांव में भी सोहराय नहीं होता है, क्योंकि सब लेखा जोना मंझी नायकी ईसाई बन गया है। पुराना धर्म में केवल पाँच या छः परिवार ही बचा है। ᱥᱤᱠᱟᱨᱤᱯᱟᱲᱟ, ᱫᱩᱢᱠᱟ ᱥᱮ᱾ ᱱᱚᱝᱠᱟ ᱠᱚ ᱠᱚᱢᱮᱱᱴ ᱟᱠᱟᱫᱟ᱾ ᱟᱫᱚ ᱱᱚᱣᱟ ᱜᱮ ᱦᱚᱸᱜᱼᱚ ᱱᱚᱝᱠᱟ ᱡᱮ ᱦᱚᱲ ᱚᱠᱟ ᱫᱚ ᱮᱴᱟᱜ ᱫᱷᱚᱨᱚᱢ ᱠᱚ ᱪᱟᱞᱟᱜ ᱠᱟᱱ ᱛᱮᱦᱚᱸ ᱥᱚᱨᱦᱟᱭ ᱯᱚᱨᱚᱵᱽ ᱠᱚ ᱵᱟᱝ ᱦᱩᱭᱩᱜ ᱠᱟᱱᱟ᱾ ᱟᱨ ᱱᱚᱝᱠᱟ ᱜᱮ ᱟᱨᱦᱚᱸ ᱛᱤᱱᱟᱹᱜ ᱟᱛᱳ ᱢᱮᱱᱟᱜᱼᱟ ᱯᱟᱥᱮᱡ, ᱚᱱᱟ ᱠᱚ ᱟᱛᱳ ᱨᱮᱦᱚᱸ ᱱᱚᱝᱠᱟ ᱠᱷᱟᱹᱛᱤᱨ ᱛᱮᱜᱮ ᱥᱚᱨᱦᱟᱭ ᱯᱚᱨᱚᱵᱽ ᱵᱟᱝ ᱦᱩᱭᱩᱜ ᱠᱟᱱᱟ᱾ ᱠᱟᱴᱟᱞ ᱫᱤᱜᱷᱤ ᱟᱛᱳ ᱨᱮᱫᱚ ᱚᱸᱰᱮ ᱱᱚᱣᱟ ᱤᱭᱟᱹᱛᱮ ᱥᱚᱨᱦᱟᱭ ᱵᱟᱝ ᱦᱩᱭᱩᱜ ᱠᱟᱱᱟ᱾ ᱚᱸᱰᱮᱱ ᱠᱚ ᱦᱚᱲ ᱠᱚ ᱞᱟᱹᱭ ᱠᱮᱫᱟ ᱡᱮ ᱚᱠᱟ ᱫᱚ ᱥᱟᱱᱛᱟᱞ ᱥᱚᱢᱟᱡᱽ ᱨᱮᱱ ᱠᱩᱲᱤ ᱦᱚᱯᱚᱱ ᱚᱠᱟ ᱫᱚ ᱮᱴᱟᱜ ᱥᱚᱢᱟᱡᱽ ᱨᱮᱭ ᱡᱟᱶᱟᱭ ᱠᱟᱱᱟ, ᱟᱨ ᱚᱱᱟᱜᱮ ᱩᱱᱤ ᱚᱠᱟ ᱪᱷᱩᱛ ᱢᱮᱴᱟᱣ ᱞᱟᱹᱜᱤᱫ ᱚᱠᱟ ᱞᱟᱜᱟᱜᱼᱟ ᱠᱷᱚᱨᱪᱟ ᱵᱟᱨᱪᱟ, ᱥᱮ ᱚᱠᱟ ᱫᱚ ᱯᱮᱭᱟ ᱢᱮᱨᱚᱢ ᱟᱨ ᱯᱮ ᱥᱩᱞᱤ ᱪᱟᱣᱞᱮ, ᱚᱱᱟᱜᱮ ᱵᱟᱭ ᱮᱢᱚᱜ ᱠᱟᱱᱟ, ᱚᱱᱠᱟ ᱠᱚ ᱢᱮᱱ ᱠᱮᱫᱟ᱾ ᱢᱮᱱᱠᱷᱟᱱ ᱚᱸᱰᱮᱱ ᱠᱚ ᱦᱚᱲ ᱩᱱᱤ ᱵᱟᱠᱚ ᱟᱹᱫᱟᱹᱭ ᱫᱟᱲᱮᱭᱟᱭ ᱠᱟᱱᱟ ᱥᱮ ᱵᱟᱠᱚ ᱠᱚᱭ ᱫᱟᱲᱮᱭᱟᱭ ᱠᱟᱱᱟ, ᱟᱨ ᱚᱱᱠᱟ ᱞᱮᱠᱟᱛᱮ ᱚᱸᱰᱮᱱᱟᱜ ᱥᱚᱨᱦᱟᱭ ᱵᱟᱝ ᱦᱩᱭᱩᱜ ᱠᱟᱱᱟ᱾ ᱟᱨ ᱦᱚᱸᱜᱼᱚᱭ ᱡᱮ ᱚᱠᱚᱭ ᱱᱩᱠᱤᱱ ᱵᱟᱨ ᱦᱚᱲ ᱠᱤᱱ ᱠᱚᱢᱮᱱᱴ ᱟᱠᱟᱫ, ᱚᱠᱚᱭ ᱫᱚ ᱥᱩᱱᱤᱞ ᱦᱟᱸᱥᱫᱟ ᱟᱨ ᱨᱟᱢᱮᱥ ᱥᱚᱨᱮᱱ, ᱱᱩᱠᱤᱱ ᱫᱚ ᱱᱚᱣᱟ ᱠᱤᱱ ᱠᱚᱢᱮᱱᱴ ᱟᱠᱟᱫᱟ ᱡᱮ ᱚᱠᱟ ᱫᱚ ᱚᱱᱟ ᱟᱛᱳ ᱨᱮᱱ ᱥᱟᱱᱛᱟᱞ ᱥᱚᱢᱟᱡᱽ ᱨᱮᱱ ᱦᱚᱲ ᱚᱠᱚᱭ ᱫᱚ ᱟᱠᱚᱣᱟᱜ ᱫᱷᱚᱨᱚᱢ ᱠᱚ ᱵᱚᱫᱚᱞ ᱠᱟᱫᱟ ᱟᱨ ᱮᱴᱟᱜ ᱫᱷᱚᱨᱚᱢ ᱠᱚ ᱪᱟᱞᱟᱣ ᱠᱟᱱᱟ, ᱟᱨ ᱚᱱᱠᱟ ᱞᱮᱠᱟᱛᱮ ᱚᱸᱰᱮᱱᱟᱜ ᱥᱚᱨᱦᱟᱭ ᱫᱚ ᱵᱟᱝ ᱦᱩᱭᱩᱜ ᱠᱟᱱᱟ᱾ ᱪᱮᱫᱟᱜ ᱡᱮ ᱚᱸᱰᱮᱱ ᱠᱚ ᱚᱠᱚᱭ ᱞᱮᱠᱷᱟ ᱡᱚᱠᱷᱟ, ᱡᱚᱜᱽ ᱢᱟᱹᱡᱷᱤ, ᱱᱟᱭᱠᱮ, ᱡᱚᱛᱚ ᱜᱮ ᱤᱥᱟᱹᱭ ᱫᱷᱚᱨᱚᱢ ᱠᱚ ᱟᱯᱱᱟᱨ ᱠᱟᱫᱟ᱾ ᱟᱨ ᱚᱱᱠᱟ ᱞᱮᱠᱟᱛᱮ ᱮᱠᱮᱱ 5-6 ᱜᱷᱟᱨᱚᱸᱡᱽ ᱨᱮᱱ ᱦᱚᱲ ᱜᱮ ᱚᱠᱚᱭ ᱫᱚ ᱢᱟᱨᱮ ᱫᱷᱚᱨᱚᱢ, ᱚᱠᱟ ᱫᱚ ᱠᱷᱨᱤᱥᱴᱟᱱ ᱵᱟᱝ ᱠᱟᱱᱟ ᱠᱚ, ᱚᱱᱠᱟᱱ ᱠᱚ ᱢᱮᱱᱟᱜ ᱠᱚᱣᱟ, ᱟᱨ ᱚᱱᱠᱟ ᱞᱮᱠᱟᱛᱮ ᱚᱸᱰᱮ ᱥᱚᱨᱦᱟᱭ ᱵᱟᱝ ᱦᱩᱭᱩᱜ ᱠᱟᱱᱟ᱾ ᱱᱚᱣᱟ ᱫᱚ ᱤᱧ ᱱᱚᱣᱟ ᱠᱚ ᱠᱚᱢᱮᱱᱴ ᱟᱠᱟᱫ ᱞᱮᱠᱟᱛᱮ ᱱᱚᱣᱟ ᱵᱷᱤᱰᱤᱭᱳ ᱨᱮ ᱤᱧ ᱨᱚᱲ ᱫᱟᱲᱮᱭᱟᱜ ᱠᱟᱱᱟ, ᱥᱮ ᱩᱱᱠᱤᱱ ᱠᱤᱱ ᱠᱷᱚᱵᱚᱨ ᱠᱤᱱ ᱮᱢ ᱟᱠᱟᱫ ᱛᱮ, ᱚᱠᱟ ᱠᱚᱢᱮᱱᱴ ᱠᱟᱛᱮ, ᱚᱱᱠᱟ ᱞᱮᱠᱟᱛᱮ ᱤᱧᱤᱧ